ᱵᱟᱞᱮ ᱧᱟᱢ ᱠᱷᱟᱹᱛᱤᱨ ᱛᱮᱜᱮ ᱱᱚᱣᱟ ᱠᱚᱫᱚ ᱦᱩᱭᱱᱟ, ᱵᱟᱠᱷᱟᱡ ᱫᱚ ᱱᱤᱛᱚᱜ ᱟᱞᱮ ᱜᱚᱲᱚᱢ ᱦᱟᱲᱟᱢ ᱮ ᱛᱟᱦᱮᱸ ᱠᱚᱜᱼᱟ ᱥᱮ ᱵᱟᱝ? ᱡᱚᱦᱟᱨ ᱜᱮ ᱥᱟᱱᱟᱢ ᱠᱚ᱾ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱥᱮᱴᱮᱨ ᱦᱩᱭᱱᱟ, ᱡᱟᱦᱟᱸ ᱵᱷᱤᱰᱤᱭᱳ ᱫᱚ ᱠᱟᱱᱟ ᱡᱷᱟᱲᱠᱷᱚᱸᱰ ᱯᱚᱱᱚᱛ ᱡᱟᱢᱛᱟᱲᱟ ᱠᱷᱚᱱ᱾ ᱚᱸᱰᱮᱱᱤᱡ ᱢᱤᱫ ᱨᱩᱣᱟᱹ ᱦᱚᱲ, ᱡᱟᱦᱟᱸ ᱫᱚ ᱚᱱᱟ ᱚᱲᱟᱜ ᱨᱮᱱ ᱯᱚᱨᱤᱵᱟᱨ ᱨᱮᱱ ᱦᱚᱲ ᱠᱚ 108 ᱨᱮ ᱠᱚᱞ ᱠᱚᱞ ᱛᱮᱠᱚ ᱞᱟᱸᱜᱟᱭᱮᱱᱟ᱾ ᱡᱚᱠᱷᱚᱱ ᱢᱤᱫ ᱫᱷᱟᱣ ᱠᱚᱞ ᱞᱟᱜᱟᱣᱮᱱᱟ ᱟᱨ ᱚᱱᱟ ᱠᱚᱞ ᱦᱚᱸ ᱵᱟᱠᱚ ᱨᱤᱥᱤᱵᱷ ᱞᱮᱫᱟ᱾ ᱟᱫᱚ ᱪᱮᱠᱟ ᱛᱮᱠᱚ ᱤᱫᱤᱭᱮᱭᱟ? ᱮᱢᱵᱩᱞᱮᱱᱥ ᱛᱟᱦᱮᱱ ᱛᱩᱞᱩᱡ ᱦᱚᱸ ᱮᱢᱵᱩᱞᱮᱱᱥ ᱵᱟᱝ ᱦᱮᱡ ᱞᱮᱱᱟ ᱚᱱᱟ ᱟᱹᱛᱩ ᱨᱮ ᱥᱮ ᱩᱱᱠᱩ ᱴᱷᱮᱱ᱾ ᱛᱚ ᱪᱮᱠᱟ ᱛᱮᱠᱚ ᱤᱫᱤᱭᱮᱭᱟ ᱩᱱᱤ ᱨᱩᱣᱟᱹ ᱦᱚᱲ? ᱛᱚ ᱟᱠᱚᱨᱮᱱ ᱠᱚᱲᱟ ᱜᱮ ᱩᱱᱤ ᱴᱨᱟᱠᱴᱚᱨ ᱨᱮᱭ ᱠᱟᱹᱢᱤᱭᱮᱫ ᱛᱟᱦᱮᱱᱟ᱾ ᱟᱫᱚ ᱚᱱᱟ ᱴᱨᱟᱠᱴᱚᱨ ᱨᱮᱜᱮ ᱯᱟᱨᱠᱚᱢ ᱞᱟᱫᱮ ᱠᱟᱛᱮ ᱜᱤᱛᱤᱡ ᱠᱟᱛᱮ ᱠᱚ ᱤᱫᱤ ᱠᱮᱫᱮᱭᱟ᱾ ᱟᱨ ᱚᱸᱰᱮ ᱥᱮᱴᱮᱨ ᱠᱮᱫᱮ ᱠᱷᱟᱱ ᱰᱚᱠᱴᱚᱨ ᱫᱚᱭ ᱢᱮᱱᱫᱟ, ᱱᱟᱥᱮᱭᱟᱜ ᱞᱟᱦᱟ ᱧᱚᱜ ᱨᱮᱯᱮ ᱟᱹᱜᱩ ᱞᱮᱠᱷᱟᱱ ᱱᱩᱭ ᱵᱟᱧᱪᱟᱣ ᱠᱚᱜᱼᱟ᱾ ᱛᱚ ᱤᱫᱤᱭᱮᱭᱟ ᱠᱚ ᱪᱤᱠᱟᱛᱮ? ᱠᱚᱞ ᱜᱮᱢᱟ ᱵᱟᱝ ᱞᱟᱜᱟᱜ ᱠᱟᱱ᱾ ᱠᱚᱞ ᱡᱚᱠᱷᱚᱱ ᱞᱟᱜᱟᱣ ᱮᱱᱟ, ᱠᱚᱞ ᱫᱚ ᱨᱤᱥᱤᱵᱷ ᱜᱮ ᱵᱟᱠᱚ ᱨᱤᱥᱤᱵᱷ ᱞᱮᱫᱟ᱾ ᱟᱫᱚ ᱠᱚ ᱪᱮᱫ ᱠᱚ ᱪᱤᱠᱟᱭᱟ? ᱵᱟᱫᱽᱫᱷᱚᱭᱮᱱᱟ ᱠᱚ ᱴᱨᱟᱠᱴᱚᱨ ᱛᱮ ᱤᱫᱤ ᱞᱟᱹᱜᱤᱫ ᱯᱟᱨᱠᱚᱢ ᱨᱮ ᱞᱟᱫᱮ ᱠᱟᱛᱮ᱾ ᱛᱚ ᱨᱟᱥᱛᱟ ᱦᱚᱸ ᱤᱱᱟᱹᱜ ᱠᱷᱟᱨᱟᱯ ᱜᱮᱭᱟ, ᱰᱟᱦᱟᱨ ᱦᱚᱸ, ᱡᱮ ᱤᱫᱤ ᱤᱫᱤ ᱛᱮᱜᱮ ᱞᱮᱴ ᱮᱱᱟ᱾ ᱛᱚ ᱚᱱᱟ ᱚᱲᱟᱜ ᱨᱮᱱ ᱪᱮᱫ ᱠᱚ ᱢᱮᱱᱫᱟ, ᱠᱟᱹᱴᱤᱡ ᱱᱤᱭᱟᱹ ᱵᱷᱤᱰᱤᱭᱳ ᱧᱮᱞ ᱧᱚᱜ ᱨᱮ᱾ ᱱᱚᱰᱮ ᱟᱞᱮ ᱨᱮᱱ ᱜᱚᱲᱚᱢᱵᱟ ᱦᱟᱲᱟᱢ ᱞᱮ ᱟᱹᱜᱩ ᱟᱠᱟᱫᱮᱭᱟ᱾ ᱩᱱᱤᱭᱟᱜ ᱟᱪᱟᱱᱟᱠ ᱛᱟᱵᱤᱭᱚᱛ ᱠᱷᱟᱨᱟᱯ ᱮᱱ ᱛᱟᱭᱟ᱾ ᱟᱫᱚ ᱮᱢᱵᱩᱞᱮᱱᱥ ᱨᱮᱞᱮ ᱯᱷᱳᱱ ᱫᱟ 108 ᱨᱮ, ᱞᱟᱦᱟ ᱫᱚ ᱵᱟᱝ ᱞᱟᱜᱟᱜ ᱠᱟᱱᱟ, ᱵᱟᱝ ᱞᱟᱜᱟᱜ ᱠᱟᱱᱟ᱾ ᱩᱥᱠᱮ ᱵᱟᱫ ᱡᱟᱵ ᱞᱟᱜᱟᱣ ᱮᱱᱟ, ᱞᱟᱜᱟᱣ ᱮᱱᱟ ᱛᱚ ᱚᱠᱚᱭ ᱦᱚᱸ ᱵᱟᱠᱚ ᱨᱟᱠᱟᱵ ᱞᱮᱫᱟ ᱠᱚ᱾ ᱵᱟᱠᱚ ᱨᱟᱠᱟᱵ ᱞᱮᱫᱟ, ᱚᱱᱟᱛᱮ ᱞᱮᱴ ᱪᱟᱞᱟᱜ ᱠᱟᱱᱟ, ᱞᱮᱴ ᱪᱟᱞᱟᱜ ᱠᱟᱱᱟ, ᱛᱚ ᱜᱟᱹᱰᱤ ᱦᱚᱸ ᱵᱟᱝ ᱧᱟᱢᱚᱜ ᱠᱟᱱᱟ᱾ ᱟᱞᱮ ᱥᱮᱱᱟᱜ ᱨᱟᱥᱛᱟ ᱦᱚᱸ ᱤᱱᱟᱹᱜ ᱠᱷᱟᱨᱟᱯᱟ ᱡᱮ ᱜᱟᱹᱰᱤ ᱟᱹᱜᱩ ᱜᱮ ᱵᱟᱝ ᱠᱚ ᱟᱹᱜᱩ ᱞᱟᱹᱜᱤᱫᱚᱜᱼᱟ ᱠᱚ᱾ ᱚᱱᱟ ᱞᱟᱹᱜᱤᱫ ᱚᱱᱟ ᱴᱨᱟᱠᱴᱟᱨ ᱛᱟᱦᱮᱸ ᱞᱮᱱᱟ, ᱠᱚᱲᱟᱭ ᱠᱟᱹᱢᱤ ᱛᱟᱞᱮᱭᱟ, ᱚᱱᱟ ᱴᱨᱟᱠᱴᱟᱨ ᱛᱮᱜᱮ ᱞᱮ ᱟᱹᱜᱩ ᱠᱮᱫᱮᱭᱟᱞᱮ, ᱡᱟᱦᱟᱸ ᱞᱮᱠᱟ ᱠᱟᱛᱮ ᱟᱹᱜᱩ ᱠᱮᱫᱮᱭᱟᱞᱮ ᱠᱷᱟᱱ ᱱᱚᱰᱮ ᱰᱚᱠᱴᱚᱨ ᱡᱚᱵᱟᱵ ᱠᱮᱫᱟ, ᱢᱮᱱ ᱠᱮᱫᱟᱭ, ᱱᱩᱭ ᱞᱟᱦᱟ ᱧᱚᱜ ᱨᱮᱯᱮ ᱟᱹᱜᱩ ᱞᱮᱠᱷᱟᱱ ᱵᱟᱭ ᱱᱚᱝᱠᱟ ᱠᱚᱜᱼᱟ᱾ ᱛᱚ ᱪᱮᱫ ᱵᱮᱵᱚᱥᱛᱷᱟ ᱠᱟᱱᱟ ᱱᱚᱣᱟ ᱫᱚ? ᱦᱮᱸ? ᱱᱩᱭ ᱮᱢᱵᱩᱞᱮᱱᱥ ᱵᱟᱞᱮ ᱧᱟᱢ ᱠᱷᱟᱹᱛᱤᱨ ᱛᱮᱜᱮ ᱱᱚᱣᱟ ᱠᱚᱫᱚ ᱦᱩᱭᱱᱟ, ᱵᱟᱠᱷᱟᱡ ᱫᱚ ᱱᱤᱛᱚᱜ ᱟᱞᱮ ᱜᱚᱲᱚᱢ ᱦᱟᱲᱟᱢ ᱮ ᱛᱟᱦᱮᱸ ᱠᱚᱜᱼᱟ ᱥᱮ ᱵᱟᱝ? ᱥᱣᱟᱥᱛᱷ ᱢᱚᱱᱛᱨᱤ ᱠᱟᱱᱟᱭ ᱱᱩᱭ ᱡᱟᱢᱛᱟᱲᱟ ᱨᱮᱱ, ᱞᱮᱠᱤᱱ ᱟᱞᱮ ᱥᱩᱵᱤᱫᱷᱟ ᱜᱮ ᱵᱟᱞᱮ ᱧᱟᱢ ᱮᱫᱟ, ᱛᱚ ᱪᱮᱫ ᱟᱫᱚ? ᱛᱚ ᱢᱟᱹᱨᱤᱪ ᱞᱮ ᱟᱹᱜᱩ ᱟᱠᱟᱫᱮᱭᱟ᱾ ᱟᱫᱚ ᱮᱢᱵᱩᱞᱮᱱᱥ ᱞᱮ ᱠᱚᱞ ᱞᱮᱫᱟ, ᱟᱫᱚ ᱠᱚᱞ ᱠᱟᱛᱮ ᱦᱚᱸ ᱮᱢᱵᱩᱞᱮᱱᱥ ᱵᱟᱠᱚ ᱨᱟᱠᱟᱵ ᱞᱮᱫᱟ᱾ ᱟᱫᱚ ᱚᱱᱟ ᱠᱟᱨᱚᱱ ᱛᱮ ᱵᱚᱞᱮ ᱴᱨᱟᱠᱴᱚᱨ ᱛᱮᱞᱮ ᱟᱹᱜᱩ ᱠᱮᱫᱮᱭᱟ, ᱴᱨᱟᱠᱴᱚᱨ ᱨᱮ ᱟᱨ ᱵᱚᱞᱮ ᱯᱟᱨᱠᱚᱢ ᱨᱮ ᱞᱟᱫᱮ ᱠᱟᱛᱮ ᱞᱮ ᱟᱹᱜᱩ ᱠᱮᱫᱮᱭᱟ᱾ ᱟᱫᱚ ᱟᱹᱜᱩ ᱠᱟᱛᱮ ᱦᱚᱸ ᱱᱚᱰᱮ ᱥᱚᱢᱚᱭ ᱵᱟᱝ, ᱞᱟᱦᱟᱨᱮ ᱵᱟᱞᱮ ᱟᱹᱜᱩ ᱞᱮᱫᱮᱭᱟ, ᱚᱱᱟ ᱤᱭᱟᱹᱛᱮ ᱵᱚᱞᱮ ᱵᱟᱭ ᱵᱟᱧᱪᱟᱣ ᱞᱮᱱᱟ ᱵᱚᱞᱮ᱾ ᱩᱱᱤ ᱫᱚ ᱰᱚᱠᱴᱚᱨᱮ ᱢᱮᱱᱫᱟ ᱵᱚᱞᱮ ᱵᱟᱹᱱᱩᱭᱟ᱾ ᱚᱲᱟᱜ ᱫᱚ ᱚᱠᱟᱨᱮ ᱦᱩᱭᱱᱟ? ᱟᱹᱛᱩ ᱫᱚ ᱫᱩᱫᱽᱠᱮᱨᱟ ᱠᱟᱱ ᱛᱟᱞᱮᱭᱟ, ᱟᱫᱚ ᱟᱞᱮ ᱫᱚ ᱴᱚᱞᱟ ᱥᱟᱦᱟᱨ ᱵᱮᱰᱟ ᱨᱮᱱ ᱠᱟᱱᱟᱞᱮ, ᱯᱚᱧᱪᱟᱭᱮᱛ ᱫᱚ ᱜᱳᱯᱟᱞᱯᱩᱨ᱾ ᱟᱢ ᱫᱚᱢ ᱚᱠᱚᱭ ᱠᱟᱱᱟ? ᱤᱧ ᱫᱚᱧ ᱥᱟᱦᱮᱭᱟ ᱠᱟᱱᱟ, ᱜᱨᱟᱢ ᱫᱩᱫᱽᱠᱮᱨᱟ ᱨᱮᱱ ᱥᱟᱦᱮᱭᱟ ᱠᱟᱹᱱᱟᱹᱧ᱾ ᱤᱧᱟᱹᱜ ᱧᱩᱛᱩᱢ ᱫᱚ ᱢᱤᱱᱟ ᱢᱩᱨᱢᱩ᱾ ᱟᱨ ᱟᱢᱵᱩᱞᱮᱱᱥ ᱫᱚ ᱛᱤᱱ ᱠᱷᱚᱱ ᱯᱮ ᱠᱚᱞ ᱟᱭ ᱠᱟᱱ ᱛᱟᱦᱮᱱᱟ? ᱮᱢᱵᱩᱞᱮᱱᱥ ᱫᱚ 8:40 ᱨᱮᱞᱮ ᱠᱚᱞ ᱞᱮᱫᱟ᱾ ᱯᱨᱚᱛᱷᱚᱢ ᱦᱤᱡᱩᱜ ᱥᱚᱢᱚᱭ? ᱦᱮᱸ, ᱟᱫᱚ ᱵᱟᱠᱚ ᱨᱟᱠᱟᱵ ᱮᱫ ᱠᱟᱱᱛᱮ, ᱟᱫᱚ ᱚᱱᱛᱮ ᱱᱚᱣᱟ ᱛᱮᱞᱮ ᱟᱹᱜᱩ ᱠᱮᱫᱮᱭᱟ ᱟᱫᱚ᱾ ᱚᱱᱠᱟᱱ ᱥᱤᱥᱴᱮᱢ ᱛᱤᱱᱟᱹᱜ ᱫᱤᱱ ᱛᱟᱦᱮᱱᱟ? ᱡᱩᱫᱤ ᱤᱱᱟᱹ ᱚᱠᱛᱮ ᱨᱮ ᱯᱷᱳᱱ ᱠᱚ ᱨᱤᱥᱤᱵᱷ ᱞᱮᱠᱷᱟᱱ ᱚᱱᱟ ᱦᱚᱥᱯᱤᱴᱟᱞ ᱨᱮ 108 ᱨᱮ, ᱪᱮᱫ ᱩᱱᱤ ᱦᱚᱲᱮ ᱵᱟᱧᱪᱟᱣ ᱠᱚᱜᱼᱟ ᱥᱮ ᱵᱟᱝ? ᱟᱯᱮ ᱠᱚᱢᱮᱱᱴ ᱨᱮ ᱞᱟᱹᱭ ᱯᱮ᱾ ᱱᱚᱣᱟ ᱥᱤᱥᱴᱮᱢ ᱠᱷᱟᱹᱛᱤᱨ ᱛᱮ ᱱᱚᱝᱠᱟᱱ ᱥᱤᱥᱴᱮᱢ, ᱚᱠᱟᱨᱮ ᱰᱟᱦᱟᱨ ᱵᱟᱹᱲᱤᱡ, ᱚᱠᱟᱨᱮ ᱮᱢᱵᱩᱞᱮᱱᱥ ᱵᱟᱝ ᱦᱤᱡᱩᱜ, ᱱᱚᱝᱠᱟᱱ ᱥᱤᱥᱴᱮᱢ ᱠᱷᱟᱹᱛᱤᱨ ᱛᱮ ᱟᱭᱢᱟ ᱦᱚᱲᱟᱜ, ᱥᱟᱱᱛᱟᱞ ᱦᱚᱲᱟᱜ ᱥᱮ ᱟᱨᱚ ᱪᱷᱟᱹᱛᱤᱠ ᱠᱚᱣᱟᱜ ᱡᱤᱣᱤ ᱪᱟᱞᱟᱜ ᱠᱟᱱᱟ᱾ ᱟᱯᱮᱭᱟᱜ ᱱᱚᱣᱟ ᱠᱚ ᱪᱮᱫ ᱢᱮᱱ ᱡᱚᱝ ᱠᱟᱱᱟ? ᱛᱚ ᱟᱯᱮ ᱠᱚᱢᱮᱱᱴ ᱨᱮ ᱞᱟᱹᱭ ᱯᱮ᱾